ᱥᱟᱱᱟᱢ ᱜᱟᱛᱮ ᱵᱚᱭᱦᱟ ᱠᱚᱜᱮ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱩᱛᱩ ᱠᱟᱛᱮ ᱤᱧ ᱫᱮᱠᱷᱟᱣ ᱟᱵᱚᱱᱟ ᱦᱚᱴᱚᱜ ᱠᱩᱸᱰᱤ ᱤᱱᱵᱚᱨᱚ ᱟᱨ ᱥᱤᱢ ᱦᱟᱨᱛᱟ ᱟᱨ ᱥᱤᱢ ᱠᱟᱴᱟ᱾ ᱚᱱᱟ ᱫᱚ ᱵᱮᱸᱜᱟᱲ ᱟᱹᱞᱩ ᱥᱟᱝ ᱤᱧ ᱩᱛᱩᱭᱟ᱾ ᱛᱚ ᱪᱚᱞᱚ ᱵᱚᱱ ᱧᱮᱞ ᱞᱮᱜᱮ ᱪᱮᱫ ᱞᱮᱠᱟ ᱠᱟᱛᱮᱧ ᱩᱛᱩᱭᱟ᱾ ᱱᱚᱜᱼᱚᱭ ᱛᱟᱞᱟᱝ ᱯᱮᱭᱟ ᱵᱮᱸᱜᱟᱲ ᱟᱨ 10ᱴᱤ ᱜᱟᱱ ᱟᱹᱞᱩ᱾ ᱛᱚ ᱪᱚᱞᱚ ᱵᱚᱱ ᱜᱮᱫ ᱞᱮᱜᱮ᱾ ᱱᱚᱜᱼᱚᱭ ᱛᱟᱞᱟᱝ ᱵᱮᱸᱜᱟᱲ ᱟᱹᱞᱩ ᱵᱟᱱᱟᱨ ᱜᱮᱫ ᱨᱮᱰᱤ ᱦᱩᱭ ᱜᱚᱫ ᱮᱱᱟ᱾ ᱛᱚ ᱱᱚᱜᱼᱚᱭ ᱛᱟᱞᱟᱝ, ᱟᱨ ᱱᱚᱜᱼᱚᱭ ᱛᱟᱞᱟᱝ ᱥᱟᱞᱟ ᱠᱟᱛᱮ ᱤᱧ ᱨᱮᱰᱤ ᱠᱟᱜᱼᱟ ᱦᱟᱨᱛᱟ ᱫᱚ᱾ ᱱᱤᱛᱚᱜ ᱫᱚ ᱠᱟᱴᱟ ᱠᱟᱹᱡ ᱛᱟᱞᱟᱝ ᱥᱮᱸᱜᱮᱞ ᱨᱮᱵᱚᱱ ᱡᱷᱟᱨᱠᱟ ᱧᱚᱜᱟ, ᱡᱟᱦᱟᱸ ᱛᱤᱱᱟᱹᱜ ᱚᱱᱟ ᱠᱟᱴᱟ ᱨᱮᱱᱟᱜ ᱦᱟᱨᱛᱟ ᱢᱮᱱᱟᱜᱼᱟ, ᱚᱱᱟ ᱡᱷᱚᱛᱚ ᱵᱚᱱ ᱪᱷᱟᱲᱟᱣ ᱪᱟᱵᱟᱭᱟ᱾ ᱚᱱᱟ ᱵᱷᱤᱛᱤᱨ ᱨᱮ, ᱢᱟᱱᱮ, ᱚᱱᱟ ᱠᱟᱴᱟ ᱨᱮᱱᱟᱜ ᱛᱟᱞᱟᱢᱟᱞᱟ ᱨᱮ ᱫᱚᱢᱮ ᱜᱮ ᱥᱤᱢ ᱤᱡ ᱛᱟᱦᱮᱱ ᱜᱮᱭᱟ, ᱚᱱᱟ ᱫᱚ ᱵᱷᱟᱹᱜᱤ ᱴᱷᱤᱠ ᱠᱟᱹᱡ ᱠᱟᱹᱡ ᱵᱚᱱ ᱡᱷᱟᱨᱠᱟ ᱧᱚᱜᱟ, ᱡᱟᱛᱮ ᱯᱩᱨᱟᱹᱯᱩᱨᱤ ᱪᱷᱟᱰᱟᱜ ᱞᱟᱹᱜᱤᱫ ᱛᱮ᱾ ᱱᱚᱣᱟ ᱫᱚ ᱛᱤᱱᱟᱹᱜ ᱜᱮᱵᱚᱱ ᱡᱷᱟᱨᱠᱟ ᱧᱚᱜᱟ, ᱩᱱᱟᱹᱜ ᱜᱮ ᱥᱤᱵᱤᱞᱴᱟᱜ ᱵᱟᱹᱲᱛᱤᱜ ᱞᱟᱹᱜᱤᱫ ᱛᱮ ᱫᱚ᱾ ᱟᱨ ᱱᱚᱣᱟ ᱫᱚ ᱞᱚᱞᱚ ᱫᱟᱜ ᱨᱮᱦᱚᱸ ᱵᱚᱱ ᱡᱚᱵᱮ ᱫᱟᱲᱮᱭᱟᱜᱼᱟ, ᱠᱤᱱᱛᱩ ᱤᱧ ᱫᱚ ᱵᱮᱥᱤᱨ ᱵᱷᱟᱜᱽ ᱡᱚᱠᱷᱚᱱ ᱜᱮ ᱦᱟᱨᱛᱟᱧ ᱩᱛᱩᱭ ᱜᱮᱭᱟ, ᱛᱚ ᱩᱱ ᱥᱚᱢᱚᱭ ᱫᱚ ᱢᱟᱱᱮ ᱥᱮᱸᱜᱮᱞ ᱨᱮᱜᱮᱧ ᱡᱷᱟᱨᱠᱟ ᱧᱚᱜ ᱜᱮᱭᱟ᱾ ᱥᱮᱸᱜᱮᱞ ᱨᱮ ᱡᱷᱟᱨᱠᱟ ᱞᱮᱱᱠᱷᱟᱱ ᱞᱚᱜᱚᱱ ᱥᱟᱺᱦᱤᱡ ᱜᱮ ᱪᱷᱟᱰᱟ ᱜᱚᱫᱚᱜ ᱜᱮᱭᱟ᱾ ᱥᱚᱸᱜᱮ ᱥᱚᱸᱜᱮ ᱪᱷᱟᱰᱟᱣ ᱦᱩᱭᱩᱜᱼᱟ, ᱵᱟᱠᱷᱟᱱ ᱫᱚ ᱟᱨᱚ ᱪᱤᱴ ᱜᱚᱫᱚᱜ ᱜᱮᱭᱟ ᱟᱹᱰᱤ ᱥᱚᱢᱚᱭ᱾ ᱛᱚ ᱱᱚᱜᱼᱚᱭ ᱛᱟᱞᱟᱝ ᱦᱟᱨᱛᱟᱧ ᱢᱤᱫᱴᱟᱝ ᱠᱟᱛᱮᱫ ᱤᱧ ᱜᱩᱛᱩᱭᱟ ᱢᱤᱫᱴᱟᱝ ᱨᱚᱰ ᱨᱮ᱾ ᱛᱚ ᱡᱟᱦᱟᱸ ᱛᱤᱱᱟᱹᱜ ᱜᱮ ᱠᱟᱹᱡ ᱠᱟᱹᱡ ᱩᱵ ᱠᱚ ᱛᱟᱦᱮᱱᱟ, ᱚᱱᱟ ᱠᱚᱦᱚᱸ ᱡᱚᱛᱚ ᱨᱚᱸᱜᱚ ᱪᱟᱵᱟᱜᱼᱟ᱾ ᱡᱚᱢ ᱥᱚᱢᱚᱭ ᱡᱟᱛᱮ, ᱢᱟᱱᱮ, ᱡᱚᱢ ᱥᱚᱢᱚᱭ ᱵᱟᱝ ᱵᱩᱡᱷᱟᱹᱜ ᱢᱟ᱾ ᱟᱹᱰᱤᱜᱟᱱ ᱦᱟᱨᱛᱟ ᱨᱮ ᱞᱚᱞᱚ ᱫᱟᱜ ᱛᱮ ᱪᱷᱟᱰᱟ ᱠᱟᱛᱮᱫ ᱩᱵ ᱠᱚᱫᱚ ᱛᱟᱦᱮᱱ ᱜᱮᱭᱟ, ᱢᱟᱱᱮ, ᱡᱚᱢ ᱥᱚᱢᱚᱭ ᱦᱚᱸ ᱟᱹᱰᱤ ᱵᱟᱝ ᱴᱷᱤᱠ ᱵᱩᱡᱷᱟᱹᱜ ᱜᱮᱭᱟ, ᱵᱮᱥ ᱴᱷᱤᱠ ᱵᱟᱝ ᱦᱚᱡᱚᱢᱚᱜ ᱜᱮᱭᱟ᱾ ᱚᱱᱟ ᱠᱟᱹᱡ ᱵᱚᱱ ᱡᱷᱟᱨᱠᱟ ᱧᱚᱜᱟᱜ ᱠᱷᱟᱱ ᱫᱚ ᱟᱹᱰᱤ ᱵᱷᱟᱹᱜᱤᱜᱼᱟ᱾ ᱟᱨ ᱱᱚᱜᱼᱚᱭ ᱛᱟᱞᱟᱝ ᱠᱟᱴᱟᱧ ᱜᱮᱫᱮᱜᱼᱟ, ᱡᱟᱦᱟᱸ ᱠᱚᱧ ᱦᱟᱨᱛᱟᱧ ᱨᱚ ᱦᱩᱭ ᱠᱟᱜᱼᱟ, ᱚᱱᱟ ᱠᱚᱧ ᱜᱮᱫ ᱧᱚᱜ ᱠᱮᱜᱼᱟ᱾ ᱟᱹᱰᱤ ᱰᱷᱮᱨ ᱛᱟᱦᱮᱸ ᱠᱟᱱᱟ, ᱛᱚ ᱮᱠᱞᱟ ᱛᱮ, ᱢᱟᱱᱮ, ᱟᱹᱰᱤ ᱠᱚᱥᱴᱚ ᱜᱤᱧ ᱵᱩᱡᱮᱫ ᱛᱟᱦᱮᱸᱜᱼᱟ᱾ ᱛᱚ ᱪᱮᱫ ᱤᱧ ᱞᱟᱹᱭᱟ, ᱚᱱᱮ ᱛᱟᱞᱟᱝ ᱦᱩᱭ ᱜᱚᱫ ᱮᱱᱟ᱾ ᱥᱚᱵ ᱥᱚᱢᱚᱭ ᱢᱚᱱᱮᱨᱮ ᱱᱤᱭᱟᱹ ᱟᱹᱲᱤᱥ ᱡᱤᱱᱤᱥᱴᱟ ᱵᱟᱝ ᱛᱟᱦᱮᱱ ᱢᱟ, ᱛᱟᱦᱚᱞᱮ ᱡᱷᱚᱛᱚ ᱠᱤᱪᱷᱩ ᱠᱚᱜᱮ ᱵᱚᱱ ᱠᱚᱨᱟᱣ ᱫᱟᱲᱮᱭᱟᱜᱼᱟ ᱟᱹᱰᱤ ᱞᱚᱜᱚᱱ ᱥᱟᱺᱦᱤᱡ ᱜᱮ᱾ ᱛᱚ ᱱᱚᱜᱼᱚᱭ ᱛᱟᱞᱟᱝ ᱤᱧ ᱮᱠᱞᱟ ᱛᱮᱜᱮᱧ ᱪᱷᱩᱴᱟᱹᱣ ᱠᱟᱱᱟ, ᱧᱮᱞ ᱫᱟᱲᱮᱧ ᱠᱟᱱ ᱜᱮᱭᱟ ᱵᱚᱱ᱾ ᱱᱚᱜᱼᱚᱭ ᱡᱟᱦᱟᱸ ᱠᱚᱧ ᱨᱚ ᱦᱩᱭ ᱠᱟᱜᱼᱟ, ᱚᱱᱟ ᱠᱚᱜᱮᱧ ᱜᱮᱫᱮᱜᱼᱟ ᱦᱟᱨᱛᱟ ᱵᱟᱪᱷᱟ ᱵᱟᱪᱷᱟ ᱠᱟᱛᱮᱫ᱾ ᱤᱱᱟᱹ ᱛᱟᱭᱚᱢ ᱱᱚᱜᱼᱚᱭ ᱛᱟᱞᱟᱝ ᱢᱤᱫᱴᱟᱝ ᱠᱟᱛᱮᱫ ᱠᱟᱴᱟᱧ ᱥᱟᱢᱟᱜᱮᱜᱼᱟ᱾ ᱠᱟᱹᱡ ᱠᱟᱹᱡ ᱵᱚᱱ ᱥᱟᱢᱟᱜᱟ, ᱛᱟᱦᱚᱞᱮ ᱡᱚᱢ ᱥᱚᱢᱚᱭ ᱠᱟᱴᱟ ᱢᱮᱥᱟ ᱠᱷᱟᱱ ᱫᱚ ᱟᱹᱰᱤ ᱥᱤᱵᱤᱞ ᱜᱮ ᱵᱩᱡᱷᱟᱹᱜ ᱜᱮᱭᱟ᱾ ᱦᱟᱨᱛᱟ ᱥᱟᱞᱟᱜ ᱠᱟᱴᱟ ᱫᱚ ᱟᱹᱰᱤ ᱥᱤᱵᱤᱞ ᱜᱮ ᱵᱩᱡᱷᱟᱹᱜ ᱜᱮᱭᱟ᱾ ᱤᱱᱟᱹ ᱛᱟᱭᱚᱢ ᱢᱮᱴᱮ, ᱢᱟᱱᱮ ᱢᱮᱴᱮ, ᱡᱟᱦᱟᱸ ᱢᱮᱴᱮ ᱥᱴᱳᱢᱟᱨ ᱵᱚᱱ ᱞᱟᱹᱭ ᱜᱮᱭᱟ, ᱢᱮᱴᱮ ᱠᱩᱸᱰᱤ ᱟᱨ ᱦᱚᱴᱚᱜ, ᱚᱱᱟ ᱦᱚᱸ ᱥᱟᱶᱛᱮᱧ ᱜᱮᱫ ᱛᱚᱨᱟ ᱠᱮᱜᱼᱟ᱾ ᱟᱨ ᱯᱩᱭᱞᱩ ᱨᱮᱜᱮ ᱢᱤᱫᱴᱟᱝ ᱠᱚᱲᱦᱟ ᱨᱮ ᱥᱩᱱᱩᱢ ᱫᱩᱞ ᱠᱟᱛᱮ ᱚᱱᱟᱧ ᱟᱹᱨᱩᱵ ᱯᱷᱟᱨᱪᱟ ᱠᱟᱛᱮ ᱤᱧ ᱵᱷᱟᱹᱡᱤ ᱧᱚᱜᱟ᱾ ᱤᱱᱟᱹ ᱛᱟᱭᱚᱢ ᱚᱱᱟ ᱵᱷᱟᱹᱡᱤ ᱵᱷᱟᱹᱡᱤ ᱛᱮᱜᱮ ᱢᱚᱥᱞᱟᱧ ᱨᱤᱫ ᱮᱜᱼᱟ, ᱟᱫᱟ ᱨᱟᱹᱥᱩᱱ ᱩᱨ ᱯᱷᱟᱨᱪᱟ ᱠᱟᱛᱮ ᱫᱟᱜ ᱨᱤᱧ ᱡᱚᱵᱮ ᱫᱚᱦᱚ ᱞᱮᱫ ᱛᱟᱦᱮᱸᱫ, ᱚᱱᱟᱜᱮ ᱱᱚᱜᱼᱚᱭ ᱱᱤᱛᱚᱜ ᱤᱧ ᱨᱤᱫ ᱮᱜᱼᱟ᱾ ᱤᱱᱟᱹ ᱛᱟᱭᱚᱢ ᱱᱚᱜᱼᱚᱭ ᱛᱟᱞᱟᱝ ᱜᱚᱴᱟ ᱡᱤᱨᱮ, ᱜᱚᱴᱟ ᱫᱷᱚᱱᱮ ᱟᱨ ᱜᱚᱴᱟ ᱜᱩᱞᱢᱟᱹᱨᱤᱪ, ᱚᱱᱟ ᱦᱚᱸᱧ ᱨᱤᱫᱟ ᱠᱟᱹᱡ ᱞᱮᱢᱮᱧ ᱞᱮᱢᱮᱧ᱾ ᱟᱨ ᱱᱚᱜᱼᱚᱭ ᱛᱟᱞᱟᱝ ᱦᱩᱭ ᱤᱫᱤ ᱜᱚᱫ ᱮᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱤᱧᱟᱹᱜ ᱢᱚᱥᱞᱟ ᱨᱤᱫ ᱦᱚᱸ ᱦᱩᱭᱮᱱ ᱜᱮᱭᱟ, ᱧᱮᱞ ᱠᱤᱫᱤᱧ ᱜᱮᱭᱟ ᱵᱚᱱ᱾ ᱛᱚ ᱱᱚᱣᱟ ᱵᱷᱟᱹᱜᱤ ᱴᱷᱤᱠ ᱥᱤᱬᱤᱡ ᱫᱟᱜ ᱵᱚᱱ ᱟᱸᱡᱮᱫ ᱦᱚᱪᱚᱣᱟᱜᱼᱟ ᱠᱟᱹᱡ ᱛᱟᱞᱟᱝ᱾ ᱛᱚ ᱱᱚᱜᱼᱚᱭ ᱛᱟᱞᱟᱝ ᱦᱩᱭ ᱤᱫᱤᱭᱮᱱᱟ, ᱦᱩᱭ ᱨᱮᱰᱤᱭᱮᱱᱟ᱾ ᱱᱤᱛᱚᱜ ᱫᱚ ᱮᱴᱟᱜᱟᱜ ᱠᱚᱲᱦᱟ ᱨᱮ ᱱᱚᱜᱼᱚᱭ ᱥᱩᱱᱩᱢᱤᱧ ᱫᱩᱞ ᱠᱮᱫᱟ᱾ ᱤᱱᱟᱹ ᱛᱟᱭᱚᱢ ᱱᱚᱜᱼᱚᱭ ᱜᱚᱴᱟ ᱡᱤᱨᱟᱹᱧ ᱯᱷᱚᱲᱚᱱ ᱠᱮᱜᱼᱟ, ᱥᱩᱱᱩᱢ ᱞᱚᱞᱚ ᱦᱚᱸ ᱞᱚᱞᱚᱭᱮᱱᱟ, ᱜᱚᱴᱟ ᱡᱤᱨᱟᱹᱧ ᱯᱷᱚᱲᱚᱱ ᱠᱮᱜᱼᱟ᱾ ᱤᱱᱟᱹ ᱛᱟᱭᱚᱢ ᱵᱟᱨᱭᱟ ᱜᱟᱱ ᱨᱚᱦᱚᱲ ᱢᱟᱹᱨᱤᱪ, ᱱᱚᱣᱟ ᱟᱨᱟᱜ ᱟᱨᱟᱜ ᱞᱮᱱᱠᱷᱟᱱ ᱜᱮ ᱱᱚᱣᱟ ᱨᱮ ᱯᱮᱸᱭᱟᱡᱽ ᱢᱟᱹᱨᱤᱪ ᱵᱚᱱ ᱠᱷᱟᱸᱡᱚᱭᱟ᱾ ᱛᱚ ᱱᱚᱜᱼᱚᱭ ᱛᱟᱞᱟᱝ ᱯᱮᱸᱭᱟᱡᱽ ᱢᱟᱹᱨᱤᱪ ᱤᱧ ᱠᱷᱟᱸᱡᱚ ᱠᱮᱜᱼᱟ, ᱵᱟᱨᱭᱟ ᱜᱟᱱ ᱢᱟᱹᱨᱤᱪ ᱟᱨ ᱢᱤᱫᱴᱟᱝ ᱯᱮᱸᱭᱟᱡᱽ ᱞᱟᱞᱪᱮ ᱞᱟᱞᱪᱮ ᱦᱩᱭᱱᱟ᱾ ᱱᱚᱜᱼᱚᱭ ᱟᱹᱞᱩ ᱟᱨ ᱵᱮᱸᱜᱟᱲᱤᱧ ᱠᱷᱟᱸᱡᱚ ᱛᱚᱨᱟ ᱠᱮᱜᱼᱟ, ᱢᱟᱱᱮ ᱟᱨᱟᱜ ᱟᱨᱟᱜ ᱦᱩᱭᱱᱟ᱾ ᱤᱱᱟᱹ ᱛᱟᱭᱚᱢ ᱜᱷᱟᱱᱴᱟ ᱵᱟᱲᱟ ᱠᱟᱛᱮ ᱠᱟᱹᱡ ᱵᱚᱱ ᱛᱮᱱᱟᱜᱼᱟ, ᱡᱟᱛᱮ ᱵᱮᱸᱜᱟᱲ ᱟᱹᱞᱩ ᱤᱥᱤᱱᱚᱜ ᱞᱟᱹᱜᱤᱫ ᱛᱮ᱾ ᱱᱚᱝᱠᱟ ᱜᱮᱵᱚᱱ ᱜᱷᱟᱱᱴᱟ ᱤᱫᱤᱭᱟᱜᱼᱟ ᱟᱨ ᱵᱚᱱ ᱛᱮᱱᱟ᱾ ᱤᱱᱟᱹ ᱛᱟᱭᱚᱢ ᱱᱚᱜᱼᱚᱭ ᱠᱟᱹᱡ ᱵᱩᱞᱩᱝ ᱤᱧ ᱞᱟᱜᱟᱣ ᱠᱮᱫᱟ, ᱡᱟᱛᱮ ᱵᱮᱸᱜᱟᱲ ᱟᱹᱞᱩ ᱵᱷᱟᱹᱜᱤ ᱴᱷᱤᱠ ᱤᱥᱤᱱᱚᱜ ᱞᱟᱹᱜᱤᱫ ᱛᱮ᱾ ᱟᱨ ᱵᱚᱱ ᱜᱷᱟᱱᱴᱟ ᱧᱚᱜᱟᱜᱼᱟ᱾ ᱤᱱᱟᱹ ᱛᱟᱭᱚᱢ ᱵᱟᱨᱭᱟ ᱯᱮᱭᱟ ᱛᱮᱡᱽ ᱯᱟᱛᱟ, ᱚᱱᱟ ᱵᱚᱱ ᱜᱷᱟᱱᱴᱟ ᱢᱮᱥᱟᱭᱟ᱾ ᱤᱱᱟᱹ ᱯᱚᱨᱮ ᱵᱚᱱ ᱛᱮᱱᱟ, ᱢᱟᱱᱮ ᱜᱷᱟᱱᱴᱟᱭᱟᱵᱚᱱ, ᱛᱮᱱᱟᱵᱚᱱ, ᱟᱹᱞᱩ ᱤᱥᱤᱱᱚᱜ ᱞᱟᱹᱜᱤᱫ ᱛᱮ ᱵᱟᱨ ᱵᱟᱨ ᱛᱮᱱᱟᱜ ᱟᱵᱚᱱ, ᱜᱷᱟᱱᱴᱟᱣ ᱟᱵᱚᱱ᱾ ᱱᱚᱝᱠᱟ ᱜᱮ ᱛᱮᱱᱟᱜ ᱦᱩᱭᱩᱜᱼᱟ, ᱜᱷᱟᱱᱴᱟᱣᱟᱜ ᱦᱩᱭᱩᱜᱼᱟ, ᱛᱤᱱ ᱵᱷᱳᱨ ᱟᱹᱞᱩ ᱵᱟᱝ ᱟᱨᱟᱜ ᱧᱚᱜᱚᱜ ᱠᱟᱱᱟ ᱟᱨ ᱵᱮᱸᱜᱟᱲ ᱦᱚᱸ ᱵᱷᱟᱹᱜᱤ ᱴᱷᱤᱠ ᱛᱤᱱ ᱵᱷᱳᱨ ᱵᱟᱝ ᱞᱟᱫ ᱵᱟᱫᱚᱜ ᱠᱟᱱᱟ᱾ ᱛᱚ ᱱᱚᱝᱠᱟ ᱜᱮ ᱜᱷᱟᱱᱴᱟ ᱤᱫᱤ ᱦᱩᱭᱩᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱟᱨ ᱟᱹᱞᱩ ᱦᱚᱸ ᱟᱹᱰᱤᱴᱟ ᱟᱨᱟᱜ ᱦᱮᱡ ᱜᱚᱫ ᱟᱠᱟᱱᱟ᱾ ᱛᱚ ᱱᱚᱜᱼᱚᱭ ᱢᱚᱥᱞᱟᱧ ᱠᱷᱟᱸᱡᱚᱭᱮᱫᱼᱟ, ᱜᱚᱴᱟ ᱡᱤᱨᱟᱹ, ᱜᱩᱞᱢᱚᱨᱤᱪ ᱟᱨ ᱫᱷᱚᱱᱤᱭᱟᱹ, ᱟᱨ ᱚᱱᱟ ᱥᱟᱶᱛᱮ ᱟᱫᱟ ᱨᱚᱥᱩᱱ ᱨᱤᱫ ᱟᱨ ᱢᱟᱹᱨᱤᱪ ᱨᱤᱫ᱾ ᱛᱚ ᱚᱱᱟ ᱯᱚᱨᱤᱢᱟᱱ ᱢᱚᱛᱚᱧ ᱱᱚᱜᱼᱚᱭ ᱤᱧ ᱠᱷᱟᱸᱡᱚ ᱠᱮᱫᱟ᱾ ᱚᱱᱟ ᱵᱷᱟᱹᱜᱤ ᱴᱷᱤᱠ ᱵᱚᱱ ᱜᱷᱟᱱᱴᱟᱭᱟ, ᱢᱮᱥᱟᱭᱟ᱾ ᱤᱱᱟᱹ ᱛᱟᱭᱚᱢ ᱱᱚᱜᱼᱚᱭ ᱛᱟᱞᱟᱝ ᱥᱟᱥᱟᱝ ᱜᱩᱸᱰᱟᱹ, ᱢᱟᱹᱨᱤᱪ ᱜᱩᱸᱰᱟᱹ ᱟᱨ ᱡᱤᱨᱟᱹ ᱜᱩᱸᱰᱟᱹ ᱟᱨ ᱡᱤᱞ ᱢᱚᱥᱞᱟ ᱜᱩᱸᱰᱟᱹ ᱢᱤᱫ ᱥᱟᱶᱛᱮᱧ ᱠᱷᱟᱸᱡᱚ ᱢᱮᱥᱟ ᱠᱮᱜᱼᱟ᱾ ᱟᱨ ᱤᱱᱟᱹ ᱛᱟᱭᱚᱢ ᱡᱟᱦᱟᱸ ᱡᱤᱞᱤᱧ ᱵᱷᱟᱹᱡᱤ ᱞᱮᱫ ᱛᱟᱦᱮᱸᱜᱼᱟ ᱥᱩᱱᱩᱢ ᱨᱮ, ᱛᱚ ᱚᱱᱟᱜᱮ ᱱᱚᱜᱼᱚᱭ ᱢᱤᱫ ᱵᱟᱹᱴᱤᱧ ᱠᱷᱟᱸᱡᱚ ᱠᱮᱜᱼᱟ᱾ ᱟᱨ ᱱᱚᱜᱼᱚᱭ ᱱᱤᱛᱚᱜ ᱤᱧ ᱠᱷᱟᱸᱡᱚᱭᱮᱜᱼᱟ ᱡᱷᱚᱛᱚ᱾ ᱠᱷᱟᱸᱡᱚ ᱠᱟᱛᱮᱫ ᱯᱩᱨᱟᱹᱯᱩᱨᱤ ᱟᱫᱚ ᱵᱚᱱ ᱜᱷᱟᱱᱴᱟ ᱢᱮᱥᱟᱭᱟ ᱚᱱᱟ ᱢᱚᱥᱞᱟ ᱨᱮᱜᱮ᱾ ᱡᱤᱞ ᱫᱚ ᱵᱷᱟᱹᱡᱤ ᱦᱩᱭ ᱠᱟᱱᱟ, ᱛᱚ ᱚᱱᱟᱜᱮ ᱵᱷᱟᱹᱜᱤ ᱴᱷᱤᱠ ᱟᱫᱚ ᱚᱱᱟ ᱢᱚᱥᱞᱟ ᱨᱮᱵᱚᱱ ᱦᱚᱸᱰᱟᱜᱟ᱾ ᱦᱚᱸᱰᱟᱜ ᱦᱚᱸᱰᱟᱜ ᱛᱮᱜᱮ ᱡᱟᱦᱟᱸ ᱵᱟᱹᱲᱛᱤ ᱥᱩᱱᱩᱢ ᱩᱰᱩᱠᱚᱜᱼᱟ ᱥᱟᱭᱤᱰ ᱠᱷᱚᱱ ᱡᱤᱞ ᱨᱮᱱᱟᱜ, ᱟᱫᱚ ᱩᱱ ᱥᱚᱢᱚᱭ ᱜᱮ ᱟᱫᱚ ᱫᱟᱜ ᱵᱚᱱ ᱫᱩᱞᱟᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱪᱟᱴ ᱪᱟᱴᱚᱜ ᱠᱟᱱᱟ, ᱵᱟᱹᱲᱛᱤ ᱥᱩᱱᱩᱢ ᱩᱰᱩᱠ ᱜᱚᱫᱚᱜ ᱠᱟᱱ ᱜᱮᱭᱟ ᱥᱟᱭᱤᱰ ᱠᱷᱚᱱ᱾ ᱱᱚᱝᱠᱟ ᱜᱮ 5 ᱛᱷᱮᱠᱮ 10 ᱢᱤᱱᱤᱴ ᱱᱚᱝᱠᱟ ᱜᱮᱵᱚᱱ ᱜᱷᱟᱱᱴᱟᱣᱟᱜᱼᱟ ᱦᱟᱞᱠᱟ ᱟᱸᱪ ᱨᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱴᱷᱤᱠ ᱠᱟᱞᱟᱨ ᱦᱚᱸ ᱦᱩᱭ ᱤᱫᱤ ᱦᱮᱡ ᱟᱠᱟᱱᱟ᱾ ᱜᱷᱟᱱᱴᱟ ᱤᱫᱤ ᱨᱮᱜᱮ ᱵᱚᱱ ᱛᱟᱦᱮᱱᱟ, ᱵᱟᱠᱷᱟᱱ ᱫᱚ ᱡᱟᱞᱟᱫ ᱜᱚᱫᱚᱜᱼᱟ᱾ ᱛᱚ ᱱᱚᱝᱠᱟ ᱜᱮ 5 ᱛᱷᱮᱠᱮ 10 ᱢᱤᱱᱤᱴ ᱵᱚᱱ ᱜᱷᱟᱱᱴᱟ ᱤᱫᱤᱭᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱟᱹᱞᱩ ᱦᱚᱸ ᱠᱮᱴᱮᱡ ᱜᱮᱭᱟ᱾ ᱛᱚ ᱱᱚᱣᱟ ᱟᱹᱞᱩ ᱦᱚᱸ ᱵᱷᱟᱜᱮ ᱴᱷᱤᱠ ᱤᱥᱤᱱᱚᱜ ᱞᱟᱹᱜᱤᱫ ᱛᱮ ᱚᱵᱚᱥᱥᱳᱭ ᱫᱟᱜ ᱫᱚᱵᱚᱱ ᱫᱩᱞᱟᱜ ᱜᱮᱭᱟ᱾ ᱛᱚ ᱱᱚᱜᱼᱚᱭ ᱛᱟᱞᱟᱝ ᱱᱤᱛᱚᱜ ᱟᱫᱚ ᱫᱟᱜ ᱵᱚᱱ ᱫᱩᱞᱟᱜᱼᱟ ᱟᱹᱞᱩ ᱵᱷᱟᱜᱮ ᱴᱷᱤᱠ ᱤᱥᱤᱱᱚᱜ ᱞᱟᱹᱜᱤᱫ ᱛᱮ ᱟᱨ ᱡᱟᱝ ᱡᱤᱞ ᱠᱚ ᱵᱷᱟᱜᱮ ᱴᱷᱤᱠ ᱤᱥᱤᱱᱚᱜ ᱞᱟᱹᱜᱤᱫ ᱛᱮ ᱠᱟᱹᱡ ᱛᱟᱞᱟᱝ ᱫᱟᱜ ᱵᱚᱱ ᱫᱩᱞᱟᱜᱼᱟ᱾ ᱟᱹᱰᱤ ᱴᱮᱥᱴᱤ ᱵᱩᱡᱷᱟᱹᱜ ᱜᱮᱭᱟ, ᱟᱹᱰᱤ ᱴᱮᱥᱴᱤ, ᱟᱹᱰᱤ ᱴᱮᱥᱴᱤ᱾ ᱪᱮᱫ ᱤᱧ ᱞᱟᱹᱭᱟ, ᱡᱤᱞ ᱯᱷᱮᱞ᱾ ᱟᱨ ᱚᱱᱟ ᱥᱤᱢ ᱦᱟᱨᱛᱟ ᱮᱛᱚ ᱪᱚᱨᱚᱠ ᱵᱩᱡᱷᱟᱹᱜ ᱜᱮᱭᱟ᱾ ᱦᱚᱭᱛᱳ ᱟᱹᱰᱤ ᱥᱚᱢᱚᱭ ᱵᱚᱱ ᱢᱚᱱᱮ ᱜᱮᱭᱟ, ᱳ ᱥᱤᱢ ᱦᱟᱨᱛᱟ ᱢᱤᱫᱴᱟᱝ, ᱪᱮᱫ ᱤᱧ ᱞᱟᱹᱭᱟ, ᱢᱚᱱᱮ ᱦᱚᱭ ᱥᱤᱢ ᱦᱟᱨᱛᱟᱢ ᱡᱚᱢᱟ ᱡᱤᱞ ᱠᱷᱚᱱ, ᱢᱤᱫᱴᱟᱝ ᱟᱹᱰᱤ ᱥᱚᱢᱚᱭ ᱥᱤᱢ ᱦᱟᱨᱛᱟ ᱠᱚ ᱠᱩᱥᱤᱭᱟᱜ ᱜᱮᱭᱟ ᱥᱮ, ᱟᱫᱚ ᱦᱚᱸ ᱵᱟᱹᱧ ᱵᱟᱲᱟᱭᱟ᱾ ᱠᱤᱱᱛᱩ ᱤᱧᱟᱹᱜ ᱫᱚ ᱯᱷᱮᱵᱟᱨᱮᱴ ᱠᱟᱱ ᱛᱤᱧᱟᱹ ᱥᱤᱢ ᱦᱟᱨᱛᱟ ᱠᱟᱴᱟ ᱟᱨ ᱥᱟᱶᱛᱮ ᱠᱩᱸᱰᱤ ᱟᱨ ᱢᱮᱴᱮ ᱡᱩᱫᱤ ᱛᱟᱦᱮᱱᱟ, ᱢᱟᱱᱮ ᱠᱩᱸᱰᱤ ᱟᱨ ᱤᱧ ᱵᱚᱨᱚ ᱡᱩᱫᱤ ᱥᱟᱶᱛᱮ ᱛᱟᱦᱮᱱᱟ, ᱛᱚ ᱟᱹᱰᱤ ᱴᱮᱥᱴᱤ ᱵᱩᱡᱷᱟᱹᱜᱼᱟ᱾ ᱛᱚ ᱤᱧᱟᱹᱜ ᱫᱚ ᱯᱷᱮᱵᱟᱨᱮᱴ ᱠᱟᱱᱟ, ᱡᱟᱦᱟᱸᱭᱟᱜ ᱵᱟᱹᱧ ᱵᱟᱲᱟᱭᱟ ᱪᱮᱫ ᱤᱧ ᱞᱟᱹᱭᱟ᱾ ᱛᱚ ᱤᱧᱟᱹᱜ ᱫᱚ ᱯᱷᱮᱵᱟᱨᱮᱴ ᱠᱟᱱᱟ, ᱛᱟᱭ ᱢᱚᱱᱮ ᱠᱮᱜᱼᱟ ᱪᱚᱞᱚ ᱤᱧᱟᱹᱜ ᱯᱷᱮᱵᱟᱨᱮᱴ ᱡᱤᱱᱤᱥ ᱟᱯᱮ ᱥᱟᱝ ᱨᱤᱧ ᱥᱮᱭᱟᱨ ᱞᱮᱜᱮ᱾ ᱛᱚ ᱱᱚᱜᱼᱚᱭ ᱛᱟᱨᱟ ᱱᱚᱝᱠᱟ ᱠᱟᱛᱮ ᱜᱮ ᱟᱹᱰᱤ ᱥᱚᱦᱚᱡᱽ ᱵᱷᱟᱵᱮᱧ ᱤᱥᱤᱱ ᱠᱮᱜᱼᱟ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱵᱷᱟᱹᱜᱤ ᱛᱟᱦᱮᱱ ᱛᱟᱵᱚᱱ ᱯᱮ᱾ ᱡᱚᱦᱟᱨ᱾